ᱱᱚᱝᱠᱟ ᱛᱮ ᱛᱟᱲᱟᱢ ᱵᱟᱲᱟ ᱥᱮ ᱱᱚᱣᱟ ᱠᱚᱨᱮ ᱛᱟᱨᱟᱥᱤᱧ ᱵᱮᱲᱟ ᱫᱟᱬᱟ ᱵᱟᱲᱟ ᱮᱛᱚ ᱪᱮᱦᱨᱟ ᱵᱩᱡᱷᱟᱹᱜᱼᱟ ᱵᱟᱝ, ᱢᱚᱴᱟᱢᱩᱴᱤ ᱢᱚᱱᱮ ᱯᱷᱨᱮᱥ ᱟᱨᱠᱤ ᱟᱹᱰᱤ ᱡᱩᱛ᱾ ᱱᱚᱣᱟ ᱠᱚᱨᱮ ᱜᱮ ᱟᱰᱰᱟ ᱵᱟᱲᱟ ᱦᱮᱡ ᱦᱩᱭᱩᱜ ᱜᱮᱭᱟ᱾ ᱱᱚᱜᱼᱚᱭ ᱡᱟᱭᱜᱟ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱵᱩᱡᱷᱟᱹᱜᱼᱟ᱾ ᱢᱟᱱᱮ ᱛᱟᱨᱟᱥᱤᱧ ᱵᱮᱲᱟ ᱴᱟᱭᱤᱢ ᱯᱟᱥ, ᱪᱮᱫ ᱦᱚᱸ ᱵᱟᱢ ᱪᱤᱠᱟᱹ ᱠᱷᱟᱱ ᱢᱳᱵᱟᱭᱤᱞ ᱠᱚ ᱟᱛᱮ ᱦᱮᱡ ᱠᱟᱛᱮ ᱜᱮᱢ ᱴᱮᱢ ᱠᱚ ᱠᱷᱮᱞ, ᱮᱢᱱᱤ ᱟᱨᱠᱤ ᱴᱟᱭᱤᱢ ᱯᱟᱥ ᱠᱚ ᱵᱤᱨᱟᱴ ᱪᱮᱦᱨᱟ ᱵᱩᱡᱷᱟᱹᱜᱼᱟ ᱱᱚᱛᱮ ᱨᱮᱫᱚ᱾ ᱚᱲᱟᱜ ᱠᱷᱚᱱᱟᱜ ᱫᱚ ᱢᱚᱴᱟᱢᱩᱴᱤ ᱡᱚᱛᱷᱮᱥᱴᱚ ᱵᱷᱟᱜᱮ ᱵᱩᱡᱷᱟᱹᱜᱼᱟ᱾ ᱟᱞᱮ ᱫᱚ ᱱᱚᱣᱟ ᱠᱚᱨᱮ ᱜᱮ ᱴᱟᱭᱤᱢ ᱠᱚᱞᱮ ᱯᱟᱥ ᱵᱟᱲᱟᱭ ᱜᱮᱭᱟ, ᱟᱰᱰᱟ ᱵᱟᱲᱟ ᱠᱚᱫᱚ ᱱᱚᱛᱮ ᱜᱮᱞᱮ ᱦᱤᱡᱩᱜ ᱜᱮᱭᱟ᱾ ᱧᱮᱞ ᱫᱟᱯᱮ ᱛᱚ ᱡᱟᱭᱜᱟ ᱚᱠᱟ ᱞᱮᱠᱟ ᱧᱮᱞᱚᱜ ᱠᱟᱱᱟ ᱟᱨᱠᱤ᱾ ᱟᱨ ᱡᱚᱠᱷᱚᱱ ᱴᱟᱭᱤᱢ ᱠᱚ ᱢᱟᱱᱮ ᱛᱟᱨᱟᱥᱤᱧ ᱵᱮᱲᱟ ᱠᱚ ᱪᱮᱫ ᱮᱢ ᱪᱤᱠᱟᱹᱭᱟ, ᱮᱠᱞᱟ ᱜᱮ ᱵᱟᱡᱟᱨ ᱠᱚ ᱡᱩᱫᱤ ᱵᱟᱝ ᱪᱟᱞᱟᱣ ᱦᱩᱭᱩᱜ ᱠᱷᱟᱱ ᱫᱚ ᱱᱚᱣᱟ ᱠᱚᱨᱮ ᱜᱮᱞᱮ ᱛᱟᱦᱮᱸ ᱵᱟᱲᱟᱜ ᱜᱮᱭᱟ ᱟᱨᱠᱤ᱾ ᱧᱮᱞ ᱫᱟᱲᱮᱭᱟᱜ ᱠᱟᱱᱟ ᱯᱮ ᱚᱸᱰᱮ ᱱᱚᱝᱠᱟ ᱰᱷᱚᱰᱟ ᱟᱠᱟᱱᱟ ᱫᱟᱜ ᱛᱮ ᱟᱨᱠᱤ᱾ ᱫᱚᱢᱮ ᱫᱟᱜ ᱦᱤᱡᱩᱜ ᱜᱮᱭᱟ ᱛᱚ ᱩᱱᱫᱤᱱ ᱨᱮ, ᱵᱚᱨᱥᱟ ᱫᱤᱱ ᱟᱨᱠᱤ᱾ ᱱᱚᱝᱠᱟ ᱟᱲᱟ ᱛᱟᱦᱮᱸ ᱠᱟᱱᱟ ᱱᱚᱝᱠᱟᱛᱮ ᱟᱹᱰᱤ ᱪᱮᱦᱨᱟ, ᱟᱫᱚ ᱯᱷᱩᱲ ᱠᱟᱱᱟ ᱱᱚᱣᱟ ᱟᱲᱟ ᱫᱚ᱾ ᱱᱚᱝᱠᱟ ᱫᱟᱜ ᱢᱮᱱᱟᱜᱼᱟ ᱚᱸᱰᱮ ᱛᱟᱨᱟ ᱠᱟᱹᱡ ᱛᱟᱞᱟᱝ, ᱚᱸᱰᱮ ᱯᱮᱨᱮᱡ ᱫᱟᱜ ᱛᱟᱦᱮᱸ ᱠᱚᱜᱼᱟ ᱦᱩᱱᱟᱹᱝ᱾ ᱟᱫᱚ ᱚᱱᱟ ᱫᱚ ᱵᱚᱨᱥᱟ ᱛᱮ ᱯᱩᱨᱟᱹ ᱯᱷᱩᱲ ᱠᱟᱱᱟ ᱟᱨᱠᱤ, ᱚᱱᱟ ᱠᱷᱟᱹᱛᱤᱨ ᱫᱟᱜ ᱵᱟᱹᱪᱩᱜ ᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫᱠᱟ ᱯᱷᱩᱲ ᱠᱟᱱᱟ ᱟᱨᱠᱤ᱾ ᱢᱚᱴᱟᱢᱩᱴᱤ ᱛᱟᱨᱟᱥᱤᱧ ᱵᱮᱲᱟ ᱟᱰᱰᱟ ᱵᱟᱲᱟ ᱱᱚᱣᱟ ᱠᱚᱨᱮ ᱫᱚ ᱟᱹᱰᱤ ᱪᱮᱦᱨᱟ ᱵᱩᱡᱷᱟᱹᱜᱼᱟ, ᱟᱹᱰᱤ ᱪᱮᱦᱨᱟᱱ ᱡᱟᱭᱜᱟ ᱛᱚ᱾ ᱧᱮᱞ ᱫᱟᱲᱮᱭᱟᱜ ᱠᱟᱱ ᱜᱮᱭᱟ, ᱟᱯᱮ ᱥᱮᱫ ᱡᱩᱫᱤ ᱱᱚᱝᱠᱟᱱ ᱡᱟᱭᱜᱟ ᱠᱚ ᱢᱮᱱᱟᱜᱼᱟ ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱫᱟᱜ ᱡᱟᱭᱜᱟ ᱠᱚ ᱱᱚᱜᱼᱚ ᱱᱚᱝᱠᱟᱱᱟᱜ ᱟᱨᱠᱤ, ᱦᱚᱨ ᱠᱚᱦᱚᱸ ᱵᱟᱹᱪᱩᱜ ᱟᱱ ᱛᱟᱞᱮᱭᱟ, ᱯᱷᱩᱲ ᱠᱟᱱᱟ ᱱᱚᱜᱼᱚ ᱱᱚᱝᱠᱟ, ᱱᱚᱝᱠᱟ ᱛᱮᱜᱮ ᱦᱚᱨ ᱛᱟᱦᱮᱸ ᱠᱟᱱ ᱛᱟᱞᱮᱭᱟ ᱵᱟᱡᱟᱨ ᱪᱟᱞᱟᱜ ᱠᱚᱨᱮᱱᱟᱜ ᱦᱚᱨ ᱠᱚ᱾ ᱵᱮᱜᱽ ᱥᱟᱵ ᱠᱟᱛᱮ ᱞᱟᱦᱟ ᱟᱠᱟᱱ ᱛᱟᱹᱞᱤᱧᱟ, ᱩᱱᱤ ᱟᱲᱟᱜ ᱥᱤᱫ ᱞᱟᱹᱜᱤᱫ ᱦᱚᱨᱚᱵᱚᱨᱚᱜ ᱠᱟᱱᱟᱭ᱾ ᱩᱱᱤ ᱛᱟᱨᱟᱱᱮ ᱠᱚᱭᱚᱜ ᱟᱠᱟᱫᱟᱭ᱾ ᱦᱮᱸ, ᱚᱠᱟ ᱛᱮᱞᱟᱝ ᱪᱟᱞᱟᱜ ᱠᱟᱱᱟ ᱵᱟᱵᱟ? ᱦᱮᱸ, ᱞᱟᱹᱭ ᱟᱠᱚ ᱢᱮ, ᱞᱟᱹᱭ ᱢᱮ, ᱟᱯᱮ ᱯᱮ ᱦᱤᱡᱩᱜᱼᱟ? ᱢᱟᱲᱟᱝ ᱠᱩᱞᱤ ᱠᱚᱢ ᱢᱟᱥᱮ, ᱠᱩᱞᱤ ᱠᱚᱢᱮ᱾ ᱦᱳᱭ, ᱢᱮᱛᱟ ᱠᱚ ᱢᱮ, ᱟᱯᱮ ᱦᱤᱡᱩᱜ ᱟᱯᱮ? ᱞᱟᱹᱭ ᱢᱮ, ᱡᱷᱚᱞᱟ ᱰᱷᱮᱨ ᱧᱚᱜ ᱤᱧ ᱤᱫᱤᱭᱮᱫᱟ, ᱞᱟᱹᱭ ᱢᱮ, ᱰᱷᱮᱨ ᱧᱚᱜ ᱞᱤᱧ ᱟᱹᱜᱩᱭᱟ᱾ ᱠᱚᱢᱮᱱᱴ ᱠᱟᱛᱮ ᱞᱟᱹᱭ ᱯᱮ, ᱟᱨ ᱟᱲᱟᱜ ᱞᱤᱧ ᱤᱫᱤ ᱦᱚᱴᱚ ᱟᱯᱮᱭᱟ᱾ ᱦᱚᱴᱚ ᱠᱟᱜᱼᱟ ᱞᱤᱧ᱾ ᱦᱳᱭ, ᱧᱮᱞ ᱫᱟᱯᱮ ᱪᱮᱫ ᱮ ᱞᱟᱹᱭᱮᱜᱼᱟ ᱵᱟᱹᱵᱩ? ᱞᱟᱹᱭᱮᱜᱼᱟᱭ, ᱠᱚᱢᱮᱱᱴ ᱠᱟᱛᱮ ᱞᱟᱹᱭ ᱯᱮ, ᱟᱲᱟᱜ ᱞᱤᱧ ᱤᱫᱤ ᱦᱚᱴᱚ ᱠᱟᱜᱼᱟ᱾ ᱚᱠᱚᱭ ᱠᱚ ᱟᱲᱟᱜ ᱯᱮ ᱫᱚᱨᱠᱟᱨᱟ? ᱪᱮᱫ ᱟᱲᱟᱜ ᱵᱟᱵᱟ? ᱜᱷᱩᱥᱤ ᱟᱲᱟᱜ ᱟᱨ ᱜᱷᱩᱥᱤ ᱟᱲᱟᱜ᱾ ᱟᱨ ᱢᱩᱡ ᱟᱲᱟᱜ᱾ ᱢᱩᱡ ᱟᱲᱟᱜ᱾ ᱟᱨ ᱜᱷᱩᱥᱤ ᱟᱲᱟᱜ ᱟᱨ ᱢᱩᱡ ᱟᱲᱟᱜ᱾ ᱢᱩᱡ ᱟᱲᱟᱜ᱾ ᱦᱮᱸ, ᱢᱩᱡ ᱟᱲᱟᱜ, ᱜᱷᱩᱥᱤ ᱟᱲᱟᱜ ᱟᱨ ᱵᱤᱞᱟᱹᱛᱤ ᱯᱮ ᱡᱚᱢ ᱠᱟᱫᱟ? ᱪᱮᱫᱠᱟ ᱵᱩᱡᱷᱟᱹᱜᱼᱟ ᱥᱤᱵᱤᱞ? ᱪᱮᱫᱠᱟ ᱵᱩᱡᱷᱟᱹᱜᱼᱟ ᱥᱤᱵᱤᱞ? ᱚ, ᱟᱹᱞᱤᱧ ᱞᱤᱧ ᱤᱫᱤ ᱦᱚᱴᱚ ᱟᱯᱮᱭᱟ, ᱞᱟᱹᱭ ᱢᱮ᱾ ᱤᱫᱤ ᱯᱤᱞᱤ᱾ ᱦᱮᱸ, ᱪᱚ᱾ ᱪᱚ, ᱪᱟᱞᱟᱜ ᱟᱞᱟᱝ ᱪᱚ᱾ ᱧᱮᱞ ᱫᱟᱯᱮ ᱱᱚᱜᱼᱚ ᱱᱚᱝᱠᱟ ᱯᱷᱩᱲ ᱠᱟᱱᱟ ᱟᱨᱠᱤ, ᱱᱚᱝᱠᱟ ᱯᱷᱩᱲ ᱠᱟᱱᱟ᱾ ᱟᱫᱚ ᱡᱟᱹᱯᱩᱫ ᱛᱮ ᱱᱚᱝᱠᱟ ᱛᱮᱜᱮ ᱦᱚᱨ ᱛᱟᱦᱮᱸ ᱠᱟᱱᱟ ᱵᱟᱡᱟᱨ ᱪᱟᱞᱟᱜ ᱞᱟᱹᱜᱤᱫ ᱛᱮ, ᱚᱱᱮ ᱚᱱᱠᱟᱛᱮ ᱦᱚᱨ ᱚᱱᱮ ᱟᱫᱚ ᱯᱷᱩᱲ ᱠᱟᱱᱟ ᱛᱚ᱾ ᱟᱫᱚ ᱦᱟᱱᱠᱟᱛᱮ ᱞᱟᱛᱟᱨ ᱞᱟᱛᱟᱨ ᱛᱮ ᱜᱟᱰᱟ ᱜᱟᱰᱟ ᱛᱮᱞᱮ ᱦᱤᱡᱩᱜ ᱜᱮᱭᱟ᱾ ᱦᱮᱸ, ᱴᱷᱤᱠ ᱜᱮᱭᱟ ᱢᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱛᱮ ᱨᱮ ᱟᱲᱟᱜ ᱞᱮ ᱥᱤᱫᱟ ᱦᱟᱸᱜ᱾ ᱚᱱᱟ ᱛᱩᱲᱤ ᱠᱚ ᱵᱟᱦᱟ ᱟᱠᱟᱱᱟ, ᱵᱤᱥᱟᱞ ᱪᱮᱦᱨᱟ ᱯᱮ ᱧᱮᱞ ᱫᱟᱲᱮᱭᱟᱜ ᱠᱟᱱᱟ, ᱛᱩᱲᱤ ᱠᱚ ᱪᱮᱫᱠᱟ ᱵᱟᱦᱟ ᱟᱠᱟᱱᱟ᱾ ᱱᱚᱣᱟ ᱠᱚᱨᱮ ᱜᱮ, ᱱᱚᱜᱼᱚ ᱱᱚᱣᱟ ᱠᱚᱨᱮ ᱜᱮ ᱟᱲᱟᱜ ᱟᱠᱟᱱᱟ ᱟᱨᱠᱤ᱾ ᱱᱚᱣᱟ ᱛᱩᱲᱤ ᱵᱟᱲᱜᱮ ᱠᱚᱨᱮ ᱜᱮ ᱧᱮᱞ ᱧᱮᱞ ᱛᱮ ᱥᱤᱫ ᱦᱩᱭᱩᱜᱼᱟ᱾ ᱢᱟᱱᱮ ᱫᱟᱨᱮ ᱠᱚ, ᱛᱩᱲᱤ ᱫᱟᱨᱮ ᱠᱚ ᱨᱟᱹᱯᱩᱫ ᱞᱮᱠᱷᱟᱱ ᱠᱚ ᱨᱟᱹᱜᱤᱜᱼᱟ ᱟᱨᱠᱤ᱾ ᱟᱫᱚ ᱟᱞᱮᱭᱟᱜ ᱠᱚᱦᱚᱸ ᱢᱮᱱᱟᱜ ᱜᱮᱭᱟ᱾ ᱟᱫᱚ ᱱᱚᱜᱼᱚ ᱱᱚᱝᱠᱟ ᱛᱮ ᱱᱚᱜᱼᱚ ᱱᱚᱣᱟ ᱱᱟᱞᱟ ᱛᱮ ᱫᱟᱜ ᱠᱚ ᱦᱤᱡᱩᱜ ᱜᱮᱭᱟ᱾ ᱛᱩᱲᱤ ᱠᱚᱠᱚ ᱪᱟᱥ ᱠᱟᱫᱟ ᱱᱚᱣᱟ ᱠᱚᱨᱮ, ᱦᱟᱱᱮ ᱧᱮᱞ ᱧᱮᱞ ᱛᱮ ᱦᱟᱱᱮ ᱦᱟᱱᱛᱮ ᱨᱮ ᱵᱟᱸᱫᱷ ᱢᱮᱱᱟᱜᱼᱟ, ᱢᱤᱫᱴᱮᱱ ᱵᱟᱸᱫᱷ᱾ ᱚᱱᱟ ᱵᱟᱸᱫᱷ ᱨᱮᱭᱟᱜ ᱫᱟᱜ ᱜᱮ ᱦᱤᱡᱩᱜᱼᱟ᱾ ᱟᱫᱚ ᱱᱚᱣᱟ ᱠᱚᱨᱮ ᱛᱩᱲᱤ ᱠᱚ ᱪᱟᱥᱟ, ᱵᱟᱠᱷᱟᱱ ᱜᱟᱰᱟ ᱨᱮᱭᱟᱜ ᱫᱟᱜ ᱦᱚᱸᱠᱚ ᱯᱟᱸᱡᱟᱣ ᱜᱮᱭᱟ ᱟᱨᱠᱤ᱾ ᱟᱫᱚ ᱚᱱᱟ ᱪᱟᱥ, ᱛᱩᱲᱤ ᱪᱟᱥ ᱠᱷᱟᱹᱛᱤᱨ ᱛᱮ ᱢᱚᱴᱟᱢᱩᱴᱤ ᱚᱱᱟ ᱠᱚᱨᱮ ᱜᱮ ᱟᱲᱟᱜᱚᱜᱼᱟ ᱟᱨᱠᱤ, ᱛᱩᱲᱤ ᱠᱚ ᱵᱟᱲᱜᱮ ᱨᱮᱜᱮ᱾ ᱯᱮ ᱧᱮᱞ ᱫᱟᱲᱮᱭᱟᱜ ᱠᱟᱱᱟ ᱪᱮᱫᱠᱟ ᱵᱟᱦᱟ ᱟᱠᱟᱱᱟ᱾ ᱟᱹᱰᱤ ᱪᱮᱦᱨᱟ ᱜᱮ ᱵᱩᱡᱷᱟᱹᱜᱼᱟ ᱟᱨᱠᱤ ᱛᱟᱨᱟᱥᱤᱧ ᱵᱮᱲᱟ ᱱᱚᱣᱟ ᱠᱚ ᱫᱟᱬᱟ ᱵᱟᱲᱟ ᱥᱮ, ᱮᱛᱚ ᱡᱩᱛ ᱵᱩᱡᱷᱟᱹᱜᱼᱟ᱾ ᱛᱩᱲᱤ ᱵᱟᱦᱟ ᱠᱚ ᱧᱮᱞ ᱵᱟᱲᱟ ᱛᱮᱜᱮ ᱢᱚᱱᱮ ᱠᱚ ᱢᱚᱴᱟᱢᱩᱴᱤ ᱥᱚᱱᱛᱩᱥᱴᱚ ᱜᱚᱫᱚᱜᱼᱟ᱾ ᱟᱯᱮ ᱥᱮᱫ ᱛᱩᱲᱤ ᱠᱚᱯᱮ ᱪᱟᱥ ᱜᱮᱭᱟ ᱥᱮ ᱵᱟᱝ? ᱠᱚᱢᱮᱱᱴ ᱠᱟᱛᱮ ᱞᱟᱹᱭ ᱛᱟᱵᱚᱱ ᱯᱮ ᱟᱨᱠᱤ᱾ ᱧᱮᱞ ᱫᱟᱯᱮ ᱱᱚᱛᱮ ᱛᱩᱲᱤ ᱵᱤᱨᱟᱴ ᱪᱮᱦᱨᱟ ᱵᱟᱦᱟ ᱟᱠᱟᱱᱟ᱾ ᱧᱮᱞ ᱫᱟᱯᱮ ᱥᱮ, ᱵᱤᱨᱟᱴ ᱪᱮᱦᱨᱟ ᱵᱟᱦᱟ ᱟᱠᱟᱱᱟ ᱚᱱᱮ᱾ ᱧᱮᱞ ᱫᱟᱯᱮ ᱛᱚ, ᱱᱚᱜᱼᱚᱭ ᱱᱚᱣᱟ ᱵᱟᱦᱟ, ᱛᱩᱲᱤ ᱵᱟᱦᱟ᱾ ᱱᱚᱜᱼᱚᱭ ᱧᱮᱞ ᱫᱟᱯᱮ ᱛᱚ, ᱱᱚᱜᱼᱚ ᱱᱚᱝᱠᱟ ᱧᱮᱞᱚᱜᱼᱟ ᱛᱩᱲᱤ ᱵᱟᱦᱟ ᱫᱚ᱾ ᱛᱩᱲᱤ ᱠᱚᱯᱮ ᱪᱟᱥ ᱠᱟᱜ ᱠᱷᱟᱡ ᱯᱮ ᱵᱩᱡᱷᱟᱹᱣ ᱟᱠᱟᱫ ᱜᱮᱭᱟ ᱟᱨᱠᱤ, ᱛᱤᱱᱟᱹᱜ ᱪᱮᱦᱨᱟ ᱧᱮᱞᱚᱜ ᱠᱟᱱᱟ᱾ ᱛᱩᱲᱤ ᱵᱟᱲᱜᱮ ᱨᱮ ᱢᱚᱴᱟᱢᱩᱴᱤ ᱛᱟᱦᱮᱸ ᱜᱮ ᱥᱟᱱᱟᱣᱟ ᱥᱟᱨᱟ ᱜᱷᱟᱹᱲᱤ ᱛᱩᱲᱤ ᱵᱟᱲᱜᱮ ᱠᱚᱨᱮ᱾ ᱧᱮᱞ ᱫᱟᱲᱮᱭᱟᱜ ᱠᱟᱱᱟ ᱯᱮ, ᱪᱮᱫ ᱧᱮᱞᱚᱜ ᱠᱟᱱᱟ᱾ ᱴᱷᱤᱠ ᱜᱮᱭᱟ ᱛᱚᱵᱮ ᱢᱟ, ᱛᱮᱦᱮᱧ ᱫᱚ ᱤᱱᱠᱟᱹ ᱜᱮ᱾ ᱦᱳᱭ᱾